ᱠᱚ ᱡᱚᱦᱟᱨ, ᱟᱨᱦᱚᱸ ᱱᱟᱣᱟ ᱵᱷᱤᱰᱤᱭᱳ ᱨᱮ᱾ ᱟᱫᱚ ᱛᱤᱭᱳᱜᱚᱜ ᱠᱟᱱᱟ ᱨᱟᱠᱷᱤ ᱵᱚᱱᱫᱷᱚᱱ, ᱟᱨ ᱱᱚᱣᱟ ᱨᱟᱠᱷᱤ ᱵᱚᱱᱫᱷᱚᱱ ᱟᱹᱰᱤ ᱡᱟᱠ ᱡᱚᱢᱚᱠ ᱠᱟᱛᱮ, ᱡᱟᱦᱟᱸ ᱫᱚ ᱟᱹᱰᱤ ᱟᱭᱢᱟ ᱦᱚᱲ ᱜᱮᱠᱚ ᱢᱟᱱᱟᱣᱟ᱾ ᱦᱚᱲ ᱵᱚᱞᱮ ᱛᱚ ᱥᱟᱱᱛᱟᱲ ᱠᱚᱣᱟᱜ ᱠᱟᱛᱷᱟ ᱫᱚ ᱵᱟᱹᱧ ᱞᱟᱹᱭᱫᱟ, ᱦᱚᱲ ᱵᱚᱞᱮ ᱛᱚ ᱢᱟᱱᱩᱥ, ᱢᱟᱱᱮ ᱢᱟᱱᱩᱥ ᱢᱟᱱᱮ ᱟᱫᱢᱤ, ᱥᱟᱱᱟᱢ ᱠᱚᱣᱟᱜ ᱠᱟᱛᱷᱟᱧ ᱞᱟᱹᱭᱫᱟ, ᱡᱟᱦᱟᱸ ᱛᱤᱱᱟᱹᱜ ᱵᱷᱟᱨᱚᱛ ᱫᱤᱥᱚᱢ ᱨᱮᱱ ᱦᱚᱲ ᱢᱮᱱᱟᱜ ᱠᱚᱣᱟ᱾ ᱟᱫᱚ ᱱᱩᱠᱩ ᱵᱷᱟᱨᱚᱛ ᱫᱤᱥᱚᱢ ᱨᱮᱱ ᱦᱚᱲ ᱛᱟᱞᱟᱨᱮ ᱡᱟᱦᱟᱸᱭ ᱥᱚᱱᱟᱛᱚᱱ ᱦᱚᱲ ᱢᱮᱱᱟᱜ ᱠᱚᱣᱟ, ᱡᱟᱦᱟᱸᱭ ᱫᱚ ᱥᱚᱱᱟᱛᱚᱱ ᱢᱟᱱᱮ ᱦᱤᱱᱫᱩ ᱫᱷᱚᱨᱚᱢ ᱦᱚᱲ ᱦᱮᱱᱟᱜ ᱠᱚᱣᱟ, ᱱᱩᱠᱩ ᱱᱚᱣᱟ ᱯᱚᱨᱚᱵᱽ ᱫᱚ ᱟᱹᱰᱤ ᱨᱟᱸᱜᱟᱣ ᱠᱚ ᱢᱟᱱᱟᱣᱟ᱾ ᱢᱮᱱᱠᱷᱟᱱ ᱱᱚᱣᱟ ᱯᱚᱨᱚᱵᱽ ᱱᱤᱛᱚᱜ ᱵᱟᱹᱭ ᱵᱟᱹᱭᱛᱮ ᱥᱟᱱᱛᱟᱲ ᱥᱚᱢᱟᱡᱽ ᱨᱮᱦᱚᱸ ᱧᱮᱞ ᱧᱟᱢᱚᱜ ᱠᱟᱱᱟ᱾ ᱟᱨ ᱥᱟᱱᱛᱟᱲ ᱥᱚᱢᱟᱡᱽ ᱨᱮ ᱱᱚᱝᱠᱟᱱᱟᱜ ᱡᱟᱦᱟᱸ ᱨᱟᱠᱷᱤ ᱵᱚᱱᱫᱷᱚᱱ, ᱢᱟᱱᱮ ᱨᱟᱠᱷᱤ ᱛᱚᱞ, ᱱᱚᱝᱠᱟᱱᱟᱜ ᱡᱟᱦᱟᱱᱟᱜ ᱱᱤᱛᱚᱜ ᱫᱷᱟᱹᱵᱤᱡ ᱵᱟᱹᱧ ᱟᱸᱡᱚᱢ ᱟᱠᱟᱫᱟ, ᱥᱮ ᱵᱳᱭ ᱯᱚᱛᱚᱵ ᱠᱚᱨᱮ ᱦᱚᱸᱧ ᱧᱮᱞ ᱟᱠᱟᱫᱼᱟ, ᱯᱟᱲᱦᱟᱣ ᱠᱟᱜ ᱟᱹᱧ, ᱢᱮᱱᱠᱷᱟᱱ ᱨᱟᱠᱷᱤ ᱵᱚᱱᱫᱷᱚᱱ ᱞᱮᱠᱟᱱᱟᱜ ᱡᱟᱦᱟᱱᱟᱜ ᱚᱱᱠᱟᱱᱟᱜ ᱯᱚᱨᱚᱵᱽ ᱫᱚ ᱵᱟᱹᱱᱩᱜᱼᱟ᱾ ᱦᱚᱲᱟᱜ ᱡᱩᱫᱤ ᱢᱮᱱᱟᱜᱼᱟ, ᱛᱟᱦᱚᱞᱮ ᱚᱱᱟ ᱠᱚᱫᱚ ᱪᱮᱫ? ᱵᱟᱦᱟ ᱢᱮᱱᱟᱜᱼᱟ, ᱢᱟᱜᱽ ᱢᱚᱬᱮ ᱢᱮᱱᱟᱜᱼᱟ, ᱥᱮᱸᱫᱽᱨᱟ ᱢᱮᱱᱟᱜᱼᱟ, ᱦᱟᱹᱨᱭᱟᱹᱲ ᱢᱮᱱᱟᱜᱼᱟ, ᱫᱟᱸᱥᱟᱭ ᱢᱮᱱᱟᱜᱼᱟ, ᱦᱮᱸ, ᱥᱚᱦᱨᱟᱭ ᱢᱮᱱᱟᱜᱼᱟ, ᱥᱟᱠᱨᱟᱛ ᱢᱮᱱᱟᱜᱼᱟ, ᱮᱨᱚᱜ ᱢᱮᱱᱟᱜᱼᱟ, ᱠᱟᱨᱟᱢ ᱢᱮᱱᱟᱜᱼᱟ᱾ ᱟᱫᱚ ᱱᱚᱜᱼᱚᱭ ᱡᱮ ᱥᱟᱱᱛᱟᱲ ᱠᱚᱣᱟᱜ ᱯᱚᱨᱚᱵᱽ ᱱᱚᱜᱼᱚ ᱱᱟ ᱠᱚ ᱠᱟᱱᱟ, ᱢᱮᱱᱠᱷᱟᱱ ᱱᱤᱛᱚᱜ ᱡᱟᱦᱟᱸ ᱨᱟᱠᱷᱤ ᱵᱚᱱᱫᱷᱚᱱ ᱯᱚᱨᱚᱵᱽ, ᱱᱚᱣᱟ ᱦᱚᱸ ᱥᱟᱱᱛᱟᱲ ᱠᱚ ᱛᱟᱞᱟᱨᱮ ᱧᱮᱞᱚᱜ ᱠᱟᱱᱟ᱾ ᱟᱫᱚ ᱥᱟᱹᱨᱤ ᱜᱮᱠᱚ ᱢᱮᱱᱟ ᱡᱮ ᱥᱟᱱᱛᱟᱲ ᱠᱚᱨᱮᱱ ᱡᱟᱦᱟᱸ ᱛᱤᱱᱟᱹᱜ ᱵᱚᱸᱜᱟ ᱵᱩᱨᱩ ᱢᱮᱱᱟᱜ ᱠᱚᱣᱟ, ᱥᱟᱱᱛᱟᱲ ᱠᱚᱣᱟᱜ ᱡᱟᱦᱟᱸ ᱛᱤᱱᱟᱹᱜ ᱯᱚᱨᱚᱵᱽ ᱢᱮᱱᱟᱜᱼᱟ, ᱱᱚᱣᱟ ᱫᱚ ᱮᱠᱮᱱ ᱜᱮ ᱵᱮᱠᱟᱨ ᱜᱮᱭᱟ᱾ ᱢᱤᱫ ᱦᱚᱲ ᱱᱚᱝᱠᱟᱱᱟᱜ ᱢᱤᱫᱴᱟᱝ ᱵᱷᱤᱰᱤᱭᱳᱭ ᱵᱮᱱᱟᱣ ᱞᱮᱫᱟ, ᱟᱫᱚ ᱥᱟᱹᱨᱤᱜᱮ ᱜᱩᱱᱟᱹᱱ ᱠᱟᱛᱮ ᱞᱟᱡᱟᱣ ᱦᱚᱸᱧ ᱵᱩᱡᱷᱟᱹᱣ ᱠᱮᱫᱟ, ᱫᱩᱠ ᱦᱚᱸᱧ ᱵᱩᱡᱷᱟᱹᱣ ᱠᱮᱫᱟ, ᱟᱨ ᱞᱟᱸᱫᱟ ᱦᱚᱸ ᱥᱟᱱᱟ ᱠᱤᱫᱤᱧᱟ᱾ ᱢᱟᱱᱮ ᱪᱮᱫ ᱮᱢ ᱢᱮᱱᱟ, ᱥᱟᱱᱛᱟᱲ ᱠᱚᱨᱮᱱ ᱵᱚᱸᱜᱟ ᱡᱟᱦᱮᱨ ᱨᱮᱦᱚᱸ ᱢᱮᱱᱟᱜ ᱠᱚᱣᱟ, ᱥᱟᱱᱛᱟᱲ ᱠᱚᱣᱟᱜ ᱯᱚᱨᱚᱵᱽ ᱦᱚᱸ ᱢᱮᱱᱟᱜᱼᱟ, ᱟᱨ ᱱᱤᱭᱚᱢ ᱱᱮᱢᱟᱪᱟᱨ ᱦᱚᱸ ᱢᱮᱱᱟᱜᱼᱟ, ᱥᱟᱡᱟᱣ ᱥᱟᱯᱲᱟᱣ ᱦᱚᱸ ᱢᱮᱱᱟᱜᱼᱟ, ᱥᱟᱱᱟᱢ ᱞᱮᱠᱟᱱᱟᱜ ᱢᱮᱱᱟᱜᱼᱟ, ᱚᱞ ᱢᱮᱱᱟᱜᱼᱟ, ᱨᱚᱲ ᱢᱮᱱᱟᱜᱼᱟ, ᱥᱟᱱᱟᱢᱟᱜ ᱜᱮ᱾ ᱮᱱ ᱨᱮᱦᱚᱸ ᱥᱟᱱᱛᱟᱲ ᱥᱚᱢᱟᱡᱽ ᱠᱷᱚᱱ ᱦᱚᱲ ᱦᱟᱱᱛᱮ ᱱᱟᱛᱮ ᱠᱚ ᱪᱟᱞᱟᱜ ᱠᱟᱱᱟ᱾ ᱡᱟᱦᱟᱸ ᱞᱮᱠᱟ ᱢᱮᱱᱟᱜᱼᱟ ᱵᱚᱸᱜᱟ ᱵᱩᱨᱩᱣᱟᱜ ᱠᱤᱥᱟᱹ, ᱡᱮᱢᱚᱱ ᱥᱟᱱᱛᱟᱲ ᱠᱚᱨᱮᱱ ᱵᱚᱸᱜᱟ ᱢᱮᱱᱟᱜ ᱠᱚᱣᱟ, ᱚᱲᱟᱜ ᱵᱚᱸᱜᱟ, ᱟᱵᱜᱮ ᱵᱚᱸᱜᱟ, ᱥᱤᱢᱟᱹ ᱵᱚᱸᱜᱟ, ᱟᱨᱦᱚᱸ ᱚᱱᱠᱟ ᱜᱮ ᱡᱟᱦᱮᱨ ᱵᱚᱸᱜᱟ, ᱢᱟᱹᱡᱷᱤ ᱵᱚᱸᱜᱟ, ᱦᱟᱯᱲᱟᱢ ᱵᱚᱸᱜᱟ᱾ ᱟᱫᱚ ᱱᱩᱱᱟᱹᱜ ᱰᱷᱮᱨ ᱵᱚᱸᱜᱟ ᱢᱮᱱᱟᱜ ᱠᱚ ᱨᱮᱦᱚᱸ ᱟᱵᱚ ᱫᱚ ᱱᱩᱠᱩ ᱵᱚᱸᱜᱟ ᱛᱮ ᱵᱟᱵᱚᱱ ᱥᱟᱢᱵᱲᱟᱜ ᱠᱟᱱᱟ᱾ ᱢᱟᱱᱮ ᱟᱵᱚ ᱵᱚᱸᱜᱟ ᱠᱚ ᱡᱟᱦᱟᱸᱭ ᱢᱮᱱᱟᱜ ᱠᱚ ᱛᱟᱵᱚᱱᱟ, ᱩᱱᱠᱩ ᱫᱚ ᱟᱵᱚᱣᱟᱜ ᱨᱩᱣᱟᱹ ᱦᱟᱹᱥᱩ ᱜᱮ ᱵᱟᱠᱚ ᱪᱟᱵᱟᱭᱮᱫ ᱠᱟᱱᱟ᱾ ᱢᱟᱱᱮ ᱱᱩᱠᱩ ᱫᱚᱠᱚ ᱵᱮᱠᱟᱨ ᱜᱮᱭᱟ᱾ ᱟᱨ ᱚᱱᱟ ᱠᱷᱟᱹᱛᱤᱨ ᱪᱮᱫ ᱵᱚᱱ ᱪᱤᱠᱟᱹᱭᱮᱫᱟ? ᱫᱮᱵᱤ ᱠᱟᱱ, ᱠᱟᱹᱞᱤ ᱠᱟᱱ, ᱢᱚᱱᱥᱟ ᱵᱤᱥᱩᱨᱤ ᱡᱟᱦᱟᱸ ᱛᱤᱱᱟᱹᱜ ᱢᱮᱱᱟᱜ ᱠᱚ, ᱩᱱᱠᱩ ᱵᱚᱱ ᱵᱚᱸᱜᱟ ᱟᱠᱚ ᱠᱟᱱᱟ᱾ ᱚᱱᱠᱟ ᱜᱮ ᱟᱵᱚᱣᱟᱜ ᱯᱚᱨᱚᱵᱽ ᱦᱚᱸ ᱢᱮᱱᱟᱜ ᱛᱟᱵᱚᱱᱟ, ᱵᱟᱦᱟ ᱢᱮᱱᱟᱜᱼᱟ, ᱥᱚᱨᱦᱟᱭ ᱢᱮᱱᱟᱜᱼᱟ, ᱠᱟᱨᱟᱢ ᱢᱮᱱᱟᱜᱼᱟ, ᱦᱮᱸ, ᱮᱨᱚᱜ ᱢᱮᱱᱟᱜᱼᱟ, ᱟᱨᱦᱚᱸ ᱫᱟᱸᱥᱟᱭ ᱢᱮᱱᱟᱜᱼᱟ, ᱟᱨᱦᱚᱸ ᱮᱢᱟᱱ ᱮᱢᱟᱱ ᱯᱚᱨᱚᱵᱽ ᱠᱚ ᱢᱮᱱᱟᱜ ᱛᱟᱵᱚᱱᱟ᱾ ᱢᱮᱱᱠᱷᱟᱱ ᱱᱚᱣᱟ ᱠᱚ ᱯᱚᱨᱚᱵᱽ ᱛᱮ ᱟᱵᱚ ᱫᱚ ᱢᱚᱱ ᱵᱟᱝ ᱵᱤᱜ ᱠᱟᱱ ᱛᱟᱵᱚᱱᱟ᱾ ᱚᱱᱟ ᱫᱤᱠᱩᱣᱟᱜ ᱯᱚᱨᱚᱵᱽ ᱛᱮ ᱟᱵᱚ ᱵᱚᱱ ᱪᱟᱞᱟᱜ ᱠᱟᱱᱟ, ᱥᱤᱵ ᱯᱮ ᱯᱩᱡᱟᱹᱭᱟ, ᱫᱤᱠᱩ ᱠᱚᱣᱟᱜ ᱡᱟᱦᱟᱸ ᱯᱚᱨᱚᱵᱽ ᱠᱚ ᱢᱮᱱᱟᱜ ᱛᱟᱠᱚᱣᱟ, ᱚᱱᱟ ᱠᱚᱵᱚᱱ ᱟᱵᱚ ᱵᱚᱱ ᱢᱟᱱᱟᱣᱮᱫ ᱠᱟᱱᱟ᱾ ᱱᱚᱜᱼᱚᱭ ᱱᱤᱛᱚᱜ ᱨᱟᱠᱷᱤ ᱵᱚᱱᱫᱷᱚᱱ, ᱟᱨᱦᱚᱸ ᱱᱤᱭᱟᱹ ᱛᱟᱭᱚᱢ ᱦᱚᱸ ᱪᱮᱫ ᱠᱚᱪᱚ ᱦᱤᱡᱩᱜᱼᱟ, ᱵᱤᱥᱥᱚᱠᱚᱨᱢᱟ ᱯᱩᱡᱟᱹ ᱠᱚ, ᱢᱚᱱᱥᱟ ᱯᱩᱡᱟᱹ ᱠᱚ, ᱚᱱᱟ ᱠᱚᱨᱮ ᱦᱚᱸ ᱦᱚᱲ ᱠᱟᱡᱟᱠ ᱠᱚ ᱫᱷᱩᱲᱟᱹ ᱫᱷᱩᱯ ᱟᱛᱮ ᱠᱚ ᱚᱛᱟ ᱛᱟᱵᱮᱨ ᱟᱛᱮ ᱠᱚ ᱰᱚᱵᱚᱜᱟ᱾ ᱩᱱᱤ ᱦᱚᱲ ᱜᱮ ᱡᱟᱦᱮᱨ ᱛᱮ ᱪᱟᱞᱟᱜ ᱢᱮᱛᱟᱭ ᱠᱷᱟᱡ ᱫᱚᱭ ᱢᱮᱱᱟ, "ᱡᱟᱦᱮᱨ ᱨᱮᱫᱚ ᱠᱚ ᱰᱟᱹᱱᱚᱜᱼᱟ᱾" ᱱᱚᱝᱠᱟᱱᱟᱜ ᱠᱟᱛᱷᱟ ᱠᱚ ᱟᱹᱰᱤ ᱛᱮᱫ ᱜᱮ ᱧᱮᱞᱚᱜ ᱠᱟᱱᱟ ᱥᱚᱢᱟᱡᱽ ᱨᱮ᱾ ᱟᱫᱚ ᱱᱚᱣᱟ ᱠᱚ ᱧᱮᱞᱛᱮ ᱡᱟᱦᱟᱸᱭ ᱦᱤᱱᱫᱩ ᱢᱮᱱᱟᱜ ᱠᱚᱣᱟ, ᱩᱱᱠᱩ ᱠᱚ ᱢᱚᱱᱮᱭᱮᱫᱟ ᱱᱩᱠᱩ ᱦᱚᱸ ᱠᱟᱱᱟ ᱠᱚ ᱦᱤᱱᱫᱩ᱾ ᱢᱟᱱᱮ ᱠᱟᱛᱷᱟ ᱫᱚ ᱱᱚᱝᱠᱟᱭᱮᱱᱟ, ᱡᱟᱦᱟᱸᱭ ᱢᱚᱱᱫᱤᱨᱮ ᱪᱟᱞᱟᱜᱼᱟ, ᱩᱱᱤ ᱫᱚ ᱪᱤᱞᱤ ᱠᱟᱱᱟ? ᱦᱤᱱᱫᱩ ᱠᱟᱱᱟᱭ᱾ ᱩᱱᱤ ᱡᱟᱹᱛᱤ ᱫᱚ ᱪᱤᱞᱤ ᱠᱟᱱᱟ? ᱥᱟᱱᱛᱟᱞ ᱠᱟᱱᱟᱭ ᱥᱮ ᱢᱩᱱᱰᱟ ᱠᱟᱱᱟᱭ ᱥᱮ ᱢᱩᱥᱞᱤᱢ ᱠᱟᱱᱟᱭ ᱥᱮ ᱢᱮᱱᱟᱜ ᱠᱚᱣᱟ, ᱚᱱᱟ ᱫᱚ ᱵᱟᱠᱚ ᱧᱮᱞᱟ᱾ ᱢᱚᱱᱫᱤᱨᱮ ᱪᱟᱞᱟᱣᱱᱟ ᱢᱟᱱᱮ ᱩᱱᱤ ᱫᱚ ᱪᱤᱞᱤ ᱱᱟᱭ? ᱦᱤᱱᱫᱩᱭ ᱱᱟᱭ᱾ ᱚᱱᱠᱟᱜᱮ ᱡᱟᱦᱟᱸᱭ ᱜᱤᱨᱡᱟᱹᱭ ᱪᱟᱞᱟᱣᱮᱱᱟ, ᱢᱟᱱᱮ ᱜᱤᱨᱡᱟᱹ ᱚᱲᱟᱜ ᱮ ᱪᱟᱞᱟᱣᱱᱟ, ᱚᱸᱰᱮ ᱜᱤᱨᱡᱟᱹ ᱚᱲᱟᱜ ᱪᱟᱞᱟᱣ ᱠᱟᱛᱮ ᱚᱸᱰᱮ ᱡᱟᱦᱟᱸ ᱜᱮ ᱠᱷᱨᱤᱥᱴᱟᱱ ᱠᱚᱣᱟᱜ ᱠᱟᱹᱢᱤ ᱢᱮᱱᱟᱜ ᱛᱟᱠᱚᱣᱟ, ᱩᱱᱤ ᱡᱩᱫᱤ ᱚᱸᱰᱮ ᱪᱟᱞᱟᱣ ᱠᱟᱛᱮ ᱚᱱᱟᱭ ᱯᱨᱟᱨᱛᱷᱚᱱᱟᱭᱟ, ᱡᱟᱦᱟᱸ ᱫᱚ ᱵᱤᱱᱛᱤ ᱵᱟᱠᱷᱮᱲ ᱢᱮᱱᱟᱜ ᱛᱟᱠᱚᱣᱟ, ᱚᱱᱟ ᱡᱩᱫᱤ ᱵᱤᱱᱛᱤ ᱵᱟᱠᱷᱮᱲ, ᱛᱟᱦᱚᱞᱮ ᱩᱱᱤ ᱫᱚ ᱪᱤᱞᱤ ᱮᱱᱟ? ᱠᱷᱨᱤᱥᱴᱟᱱ ᱱᱟᱭ, ᱢᱟᱱᱮ ᱠᱷᱨᱤᱥᱴᱟᱱ ᱫᱷᱚᱨᱚᱢᱮ ᱯᱟᱞᱚᱱ ᱠᱮᱫᱟ, ᱢᱟᱱᱮ ᱠᱷᱨᱤᱥᱴᱟᱱ ᱦᱚᱲᱮ ᱵᱮᱱᱟᱣ ᱩᱱᱤ ᱫᱚ᱾ ᱚᱱᱠᱟ ᱜᱮ ᱢᱩᱥᱞᱤᱢᱟᱜ ᱡᱟᱦᱟᱸ ᱢᱮᱱᱟᱜ ᱛᱟᱠᱚᱣᱟ ᱢᱚᱥᱡᱤᱫ, ᱚᱸᱰᱮ ᱪᱟᱞᱟᱣ ᱠᱟᱛᱮ ᱡᱩᱫᱤ ᱩᱱᱤ ᱡᱟᱦᱟᱸ ᱠᱚ ᱟᱡᱟᱱᱮᱫ ᱠᱟᱱᱟ ᱥᱮ ᱟᱨᱦᱚᱸ ᱡᱟᱦᱟᱸ ᱠᱚ ᱵᱤᱱᱛᱤ ᱢᱮᱱᱟᱜ ᱛᱟᱠᱚᱣᱟ ᱩᱱᱠᱩᱣᱟᱜ, ᱚᱱᱟ ᱡᱩᱫᱤ ᱠᱚᱨᱟᱣᱟ, ᱛᱟᱦᱚᱞᱮ ᱩᱱᱤ ᱫᱚ ᱪᱤᱞᱤ? ᱢᱩᱥᱞᱤᱢ᱾ ᱟᱫᱚ ᱱᱚᱝᱠᱟ ᱠᱟᱛᱮ ᱟᱵᱚ ᱠᱤᱱᱛᱩ ᱦᱚᱲ ᱡᱟᱦᱟᱸ ᱛᱤᱱᱟᱹᱜ ᱢᱮᱱᱟᱜ ᱵᱚᱱᱟ, ᱫᱤᱠᱩ ᱠᱟᱱ, ᱫᱤᱠᱩ ᱫᱚ ᱱᱚᱝᱠᱟ ᱠᱟᱛᱮ ᱟᱵᱚ ᱡᱟᱦᱟᱸ ᱛᱤᱱᱟᱹᱜ ᱦᱚᱲ ᱢᱮᱱᱟᱜ ᱵᱚᱱᱟ, ᱟᱵᱚ ᱫᱚ ᱩᱱᱠᱩ ᱦᱤᱱᱫᱩ ᱠᱚ ᱢᱮᱛᱟ ᱵᱚᱱ ᱠᱟᱱᱟ᱾ ᱟᱨ ᱩᱱᱠᱩᱣᱟᱜ ᱯᱚᱨᱚᱵᱽ ᱵᱚᱱ ᱢᱟᱱᱟᱣᱮᱫ ᱠᱟᱱᱟ, ᱢᱟᱱᱮ ᱟᱨᱦᱚᱸ ᱩᱱᱠᱩ ᱠᱚ ᱠᱩᱥᱤᱜ ᱠᱟᱱᱟ, ᱱᱩᱠᱩ ᱫᱚ ᱟᱵᱚᱨᱮᱱ ᱠᱟᱱ ᱜᱮᱭᱟ ᱠᱚ᱾ ᱟᱨ ᱱᱚᱝᱠᱟ ᱠᱟᱛᱮ ᱜᱮ ᱠᱷᱨᱤᱥᱴᱟᱱ ᱦᱚᱸᱠᱚ ᱢᱮᱢᱮᱱ ᱠᱟᱱᱟ, ᱱᱩᱠᱩ ᱥᱟᱱᱛᱟᱲ ᱫᱚ ᱟᱞᱮᱨᱮᱱ ᱠᱟᱱᱟ ᱠᱚ, ᱱᱩᱠᱩ ᱟᱹᱫᱤᱵᱟᱹᱥᱤ ᱫᱚᱠᱚ ᱠᱷᱨᱤᱥᱴᱟᱱ ᱠᱟᱱᱟ, ᱟᱞᱮ ᱠᱟᱱᱟᱞᱮ᱾ ᱟᱨ ᱚᱱᱠᱟᱜᱮ ᱢᱩᱥᱞᱤᱢ ᱦᱚᱸᱠᱚ ᱢᱮᱱᱫᱟ, ᱱᱩᱠᱩ ᱫᱚᱠᱚ ᱢᱩᱥᱞᱤᱢ ᱫᱷᱚᱨᱚᱢ ᱠᱚ ᱯᱟᱞᱚᱱ ᱮᱫᱟ, ᱢᱟᱱᱮ ᱱᱩᱠᱩ ᱦᱚᱸ ᱢᱩᱥᱞᱤᱢ ᱥᱮᱫ ᱨᱮᱱ ᱠᱟᱱᱟ ᱠᱚ, ᱟᱨ ᱦᱤᱱᱫᱩ ᱦᱚᱸ ᱩᱱᱠᱩ ᱠᱚ ᱢᱮᱱᱫᱟ ᱟᱞᱮᱨᱮᱱ ᱠᱟᱱᱟ ᱠᱚ᱾ ᱟᱫᱚ ᱱᱚᱜᱼᱚ ᱱᱚᱝᱠᱟ ᱦᱟᱹᱱᱤ ᱦᱚᱸᱭ ᱚᱨᱮᱫ ᱢᱮᱭᱟ, ᱱᱩᱭ ᱦᱚᱸᱭ ᱚᱨᱮᱫ ᱢᱮᱭᱟ, ᱦᱟᱹᱱᱤ ᱦᱚᱸᱭ ᱚᱨᱮᱫ ᱢᱮᱭᱟ᱾ ᱟᱫᱚ ᱱᱚᱝᱠᱟ ᱠᱟᱛᱮ ᱟᱵᱚ ᱦᱚᱲ ᱵᱚᱱ ᱦᱟᱱᱛᱮ ᱱᱟᱛᱮ ᱪᱟᱵᱟᱜ ᱠᱟᱱᱟ᱾ ᱟᱨ ᱵᱟᱠᱷᱟᱡ ᱱᱤᱛᱚᱜ ᱫᱷᱟᱹᱵᱤᱡ ᱤᱧ ᱵᱟᱹᱧ ᱧᱮᱞ ᱟᱠᱟᱫᱼᱟ ᱡᱮ ᱥᱟᱱᱛᱟᱲ ᱠᱚᱣᱟᱜ ᱨᱟᱹᱠᱷᱤ ᱵᱚᱱᱫᱷᱚᱱ ᱧᱩᱛᱩᱢ ᱛᱮ ᱡᱟᱦᱟᱸ ᱛᱤᱱᱟᱹᱜ ᱯᱚᱨᱚᱵᱽ ᱠᱚ ᱢᱮᱱᱟᱜᱼᱟ ᱚᱱᱟ ᱛᱟᱞᱟᱨᱮ, ᱥᱮ ᱨᱟᱹᱠᱷᱤ ᱵᱚᱱᱫᱷᱚᱱ ᱧᱩᱛᱩᱢ ᱛᱮ ᱱᱚᱝᱠᱟᱱᱟᱜ ᱯᱚᱨᱚᱵᱽ ᱜᱮ ᱱᱤᱛᱚᱜ ᱫᱷᱟᱹᱵᱤᱡ ᱟᱹᱣᱨᱤᱧ ᱧᱮᱞᱟ᱾ ᱢᱮᱱᱠᱷᱟᱱ ᱮᱢ ᱧᱮᱞᱟ ᱦᱟᱸᱜ, ᱥᱳᱥᱟᱞ ᱢᱤᱰᱤᱭᱟ ᱠᱚᱨᱮ ᱠᱚ ᱯᱳᱥᱴ ᱵᱟᱲᱟ ᱟᱠᱟᱫᱼᱟ, ᱦᱮᱯᱤ ᱨᱟᱹᱠᱷᱤ ᱵᱚᱱᱫᱷᱚᱱ, ᱦᱮᱯᱤ ᱨᱟᱹᱠᱷᱤ ᱵᱚᱱᱫᱷᱚᱱ, ᱟᱨᱦᱚᱸ ᱪᱮᱫ ᱠᱚ ᱦᱟᱸᱜ, ᱟᱨᱦᱚᱸ ᱛᱤᱭᱳᱜᱚᱜ ᱠᱟᱱᱟ ᱦᱟᱸᱜ ᱚᱠᱟ ᱦᱤᱞᱳᱜ ᱨᱟᱹᱠᱷᱤ ᱵᱚᱱᱫᱷᱚᱱ, ᱩᱱ ᱦᱤᱞᱳᱜ ᱟᱭᱢᱟ ᱠᱚᱲᱟ ᱠᱚᱦᱚᱸ ᱠᱚ ᱯᱳᱥᱴᱟ ᱦᱟᱸᱜ᱾ ᱟᱫᱚ ᱱᱚᱜᱼᱚ ᱱᱚᱝᱠᱟ ᱠᱟᱱ ᱛᱟᱵᱚᱱᱟ ᱟᱵᱚᱣᱟᱜ ᱥᱟᱱᱛᱟᱲ ᱥᱚᱢᱟᱡᱽ᱾ ᱨᱟᱹᱠᱷᱤ ᱵᱚᱱᱫᱷᱚᱱ ᱨᱮᱱᱟᱜ ᱠᱟᱹᱦᱱᱤ ᱫᱚ ᱦᱤᱱᱫᱩ ᱥᱚᱢᱟᱡᱽ ᱞᱮᱠᱟ ᱛᱮᱫᱚ ᱟᱹᱰᱤ ᱟᱭᱢᱟ ᱞᱮᱠᱟ ᱢᱮᱱᱟᱜᱼᱟ᱾ ᱟᱨ ᱱᱚᱣᱟ ᱡᱟᱦᱟᱸ ᱨᱟᱹᱠᱷᱤ ᱵᱚᱱᱫᱷᱚᱱ, ᱱᱚᱣᱟ ᱟᱹᱰᱤ ᱟᱭᱢᱟ ᱞᱮᱠᱟ ᱠᱟᱹᱦᱱᱤ ᱦᱚᱸ ᱢᱮᱱᱟᱜᱼᱟ᱾ ᱡᱮᱨᱚᱠᱚᱢ ᱡᱟᱦᱟᱸᱭ ᱫᱚᱛᱛᱚ ᱨᱟᱡᱟᱭ ᱛᱟᱦᱮᱸ ᱠᱟᱱᱟ ᱵᱚᱞᱤ, ᱩᱱᱤ ᱵᱚᱞᱤ 110ᱴᱤ ᱡᱚᱜᱽᱜᱚᱭ ᱯᱩᱨᱟᱹᱣ ᱞᱮᱫᱼᱟ᱾ ᱟᱨ ᱚᱱᱟ ᱡᱚᱜᱽᱜᱚ ᱯᱩᱨᱟᱹᱣ ᱠᱷᱟᱹᱛᱤᱨ ᱟᱹᱰᱤ ᱟᱭᱢᱟ ᱜᱟᱱ ᱫᱟᱲᱮ ᱧᱟᱢ ᱞᱮᱫᱼᱟ᱾ ᱟᱨ ᱫᱟᱲᱮ, ᱱᱚᱝᱠᱟ ᱫᱟᱲᱮ ᱧᱟᱢ ᱠᱮᱫᱟ ᱡᱮ ᱩᱱᱤ ᱫᱚ ᱡᱟᱦᱟᱸ ᱛᱤᱱᱟᱹᱜ ᱫᱮᱵᱚᱛᱟ ᱠᱚ ᱛᱟᱦᱮᱸ ᱠᱟᱱ, ᱩᱱᱠᱩ ᱠᱷᱚᱡ ᱦᱚᱸ ᱟᱹᱰᱤ ᱫᱟᱲᱮ᱾ ᱟᱫᱚ ᱩᱱᱠᱩ ᱡᱟᱦᱟᱸᱭ ᱫᱮᱵᱚᱛᱟ ᱠᱚ, ᱩᱱᱠᱩ ᱠᱚ ᱵᱚᱛᱚᱨ ᱞᱮᱱᱟ, ᱠᱟᱹᱦᱤ ᱱᱩᱭ ᱟᱵᱚᱣᱟᱜ ᱱᱚᱣᱟ ᱥᱚᱨᱜᱚ ᱵᱟᱭ ᱞᱩᱴ ᱛᱟᱵᱚᱱ, ᱢᱟᱱᱮ ᱵᱟᱭ ᱨᱟᱡᱽ ᱱᱚᱣᱟ ᱥᱚᱨᱜᱚ ᱨᱮ, ᱯᱟᱥᱮᱡ ᱮ ᱨᱮᱡ ᱵᱚᱱ, ᱱᱚᱝᱠᱟᱱᱟᱜ ᱢᱤᱫᱴᱟᱝ ᱵᱚᱛᱚᱨ ᱜᱮ ᱠᱚ ᱛᱟᱦᱮᱱᱟ᱾ ᱟᱫᱚ ᱩᱱᱠᱩ ᱥᱟᱱᱟᱢ ᱫᱮᱵᱚᱛᱟ ᱠᱚ ᱥᱮᱱ ᱠᱟᱛᱮ ᱩᱱᱤ ᱵᱤᱥᱱᱩ ᱠᱚ ᱢᱮᱛᱟᱣ ᱫᱮᱭᱟ ᱡᱮ, "ᱱᱚᱣᱟ ᱨᱮᱱᱟᱜ ᱡᱟᱦᱟᱱᱟᱜ ᱩᱯᱟᱹᱭ ᱩᱰᱩᱝ ᱢᱮ, ᱟᱨ ᱵᱟᱠᱷᱟᱡ ᱫᱚ ᱚᱠᱚᱭ ᱵᱟᱲᱟᱭ ᱪᱮᱫ ᱪᱚ ᱪᱤᱠᱟᱹᱜᱼᱟ᱾" ᱛᱟᱭᱚᱢ ᱛᱮ ᱵᱤᱥᱱᱩ ᱵᱩᱫᱽᱫᱷᱤ ᱞᱟᱜᱟᱣ ᱠᱮᱫᱟ, ᱟᱫᱚ ᱚᱱᱮ ᱵᱨᱟᱦᱢᱚᱱ ᱥᱟᱡᱟᱣ ᱠᱟᱛᱮ ᱩᱱᱤ ᱫᱚᱭᱛᱚ ᱨᱟᱡᱟ ᱴᱷᱮᱱ ᱪᱟᱞᱟᱣ ᱮᱱᱟ᱾ ᱟᱨ ᱩᱱ ᱡᱚᱠᱷᱚᱡ ᱯᱟᱹᱛᱭᱟᱹᱣ ᱛᱟᱦᱮᱸ ᱠᱟᱱᱟ, ᱟᱨ ᱱᱮᱛᱟᱨ ᱦᱚᱸ ᱯᱟᱹᱛᱭᱟᱹᱣ ᱢᱮᱱᱟᱜᱼᱟ ᱦᱤᱱᱫᱩ ᱥᱚᱢᱟᱡᱽ ᱨᱮ, ᱡᱟᱦᱟᱸᱭ ᱵᱨᱟᱦᱢᱚᱱ ᱡᱩᱫᱤ ᱦᱤᱡᱩᱜᱼᱟ ᱠᱚᱠᱚᱭ ᱡᱟᱦᱟᱸᱭ ᱚᱲᱟᱜ ᱛᱮ, ᱛᱟᱦᱚᱞᱮ ᱩᱱᱤ ᱮᱠᱮᱱ ᱛᱤ ᱵᱟᱠᱚ ᱨᱩᱣᱟᱹᱲᱮᱭᱟ᱾ ᱟᱫᱚ ᱩᱱ ᱡᱚᱠᱷᱚᱡ ᱩᱱᱤ ᱠᱚᱠᱚᱭ ᱪᱟᱞᱟᱣ ᱠᱟᱛᱮ ᱯᱮᱭᱟ ᱡᱤᱱᱤᱥᱮ ᱠᱚᱭ ᱞᱮᱫᱮᱭᱟ ᱩᱱᱤ ᱫᱚᱭᱛᱚ ᱨᱟᱡᱟ᱾ ᱟᱫᱚ ᱡᱚᱠᱷᱚᱱᱮ ᱠᱚᱭ ᱠᱮᱫᱮᱭᱟ, ᱟᱫᱚ ᱪᱮᱫ ᱠᱚᱭ ᱮᱢᱟᱭᱟ? ᱛᱚᱠᱷᱚᱱ ᱟᱡ ᱛᱮᱜᱮ ᱩᱱᱤᱭ ᱦᱟᱛ ᱠᱮᱫᱟ, ᱯᱟᱹᱦᱤᱞᱮ ᱦᱟᱛ ᱠᱮᱫᱟ ᱥᱚᱨᱜᱚ, ᱱᱚᱰᱮ ᱟᱢ ᱛᱤᱥ ᱦᱚᱸ ᱵᱟᱢ ᱪᱟᱞᱟᱣ ᱫᱟᱲᱮᱭᱟᱜᱼᱟ᱾ ᱦᱟᱛ ᱠᱮᱜᱼᱟ ᱢᱟᱱᱮ ᱫᱚ ᱪᱤᱠᱟᱛᱮ ᱪᱟᱞᱟᱜᱼᱟ, ᱥᱮ ᱵᱟᱝ? ᱤᱱᱟᱹ ᱛᱟᱭᱚᱢᱮ ᱠᱚᱭ ᱠᱮᱫᱮᱭᱟ ᱫᱷᱟᱹᱨᱛᱤ, ᱟᱨ ᱤᱱᱟᱹ ᱛᱟᱭᱚᱢ ᱟᱨ ᱪᱮᱫ ᱮ ᱮᱢᱟᱭᱟ? ᱱᱚᱝᱠᱟᱱᱟᱜ ᱵᱟᱭ ᱧᱟᱢᱮᱫ ᱠᱟᱱ ᱛᱟᱦᱮᱱᱟ, ᱤᱱᱟᱹᱛᱮ ᱟᱭᱟᱜ ᱵᱚᱦᱚᱜ ᱜᱮ ᱮᱢᱟᱫᱮᱭᱟ᱾ ᱛᱟᱭᱚᱢ ᱛᱮ ᱚᱱᱮ ᱵᱚᱦᱚᱜ ᱜᱮ ᱮᱢᱟᱫᱮ ᱠᱷᱟᱡ, ᱛᱟᱭᱚᱢ ᱛᱮ ᱩᱱᱤ ᱡᱟᱦᱟᱸᱭ ᱫᱚᱭᱛᱚ ᱨᱟᱡᱟ ᱵᱚᱞᱤ ᱛᱟᱦᱮᱸ ᱠᱟᱱ, ᱩᱱᱤ ᱫᱚᱭ ᱪᱟᱞᱟᱣ ᱮᱱᱟ ᱯᱟᱛᱟᱞᱯᱩᱨᱤ ᱛᱮ᱾ ᱛᱟᱭᱚᱢ ᱛᱮ ᱯᱟᱛᱟᱞᱯᱩᱨᱤ ᱨᱮ ᱪᱟᱞᱟᱣ ᱠᱟᱛᱮ ᱩᱱᱤ ᱟᱵᱟᱨ ᱚᱸᱰᱮ ᱡᱚᱜᱽᱜᱚ ᱞᱟᱜᱟᱣ ᱠᱟᱛᱮ, ᱡᱚᱜᱽᱜᱚ ᱛᱮ ᱛᱟᱭᱚᱢ ᱛᱮ ᱩᱱᱤ ᱵᱤᱥᱱᱩ ᱦᱚᱦᱚ ᱟᱫᱮᱭᱟᱭ, ᱟᱨ ᱚᱸᱰᱮ ᱠᱷᱚᱡ ᱦᱚᱦᱚ ᱠᱟᱛᱮ ᱛᱟᱭᱚᱢ ᱛᱮ ᱵᱚᱨᱫᱟᱱᱮ ᱠᱚᱭ ᱠᱮᱫᱮᱭᱟ ᱡᱮ ᱟᱢ ᱤᱧ ᱴᱷᱮᱡ ᱜᱮ ᱥᱚᱵ ᱥᱚᱢᱚᱭ ᱡᱟᱛᱮ ᱡᱟᱦᱟᱸ ᱛᱤᱱ ᱡᱚᱠᱷᱚᱡ ᱜᱮ ᱟᱢᱤᱧ ᱧᱮᱞ ᱧᱟᱢ ᱢᱮ, ᱱᱚᱝᱠᱟᱱᱟᱜ ᱵᱚᱨᱫᱟᱱᱮ ᱠᱚᱭ ᱞᱮᱫᱮᱭᱟ᱾ ᱟᱫᱚ ᱚᱱᱟ ᱵᱚᱨᱫᱟᱱ ᱠᱚᱭ ᱠᱷᱟᱹᱛᱤᱨ ᱛᱮ ᱢᱮᱱᱠᱷᱟᱱ ᱩᱱᱤ ᱵᱤᱥᱱᱩ ᱩᱱᱤ ᱴᱷᱮᱡ ᱜᱮ ᱥᱚᱵ ᱥᱚᱢᱚᱭ ᱛᱟᱦᱮᱱ ᱦᱩᱭᱩᱜ ᱠᱟᱱ ᱛᱟᱭᱟ, ᱠᱟᱨᱚᱱ ᱢᱮᱫ ᱥᱟᱢᱟᱝ ᱨᱮ ᱛᱟᱦᱮᱱ ᱦᱩᱭᱩᱜ ᱛᱟᱭᱟ᱾ ᱟᱫᱚ ᱪᱤᱠᱟᱛᱮ ᱩᱱᱤ ᱵᱟᱧᱪᱟᱣᱟ, ᱪᱤᱠᱟᱛᱮ ᱩᱱᱤ ᱚᱸᱰᱮ ᱠᱷᱚᱡ ᱮ ᱦᱤᱡᱩᱜᱼᱟ? ᱟᱨ ᱩᱱᱤ ᱨᱮᱱ ᱡᱟᱦᱟᱸᱭ ᱡᱩᱨᱤ ᱛᱟᱭ ᱞᱚᱠᱠᱷᱤ, ᱱᱩᱭ ᱱᱚᱸᱰᱮ ᱢᱮᱱᱟᱭᱟ, ᱢᱮᱱᱠᱷᱟᱱ ᱪᱤᱠᱟᱛᱮ ᱟᱫᱚ ᱩᱱᱤ ᱢᱟ ᱦᱟᱸᱰᱮ ᱛᱟᱦᱮᱱ ᱠᱟᱱ᱾ ᱟᱫᱚ ᱛᱟᱭᱚᱢ ᱛᱮ ᱩᱱᱤ ᱞᱚᱠᱠᱷᱤ ᱫᱚ ᱩᱱᱤ ᱡᱟᱦᱟᱸᱭ ᱱᱟᱨᱚᱫ ᱢᱮᱱᱟᱭᱟ, ᱩᱱᱤ ᱱᱟᱨᱚᱫ ᱴᱷᱮᱱ ᱥᱟᱡᱮᱥᱚᱱᱮ ᱠᱚᱭ ᱠᱮᱫᱮᱭᱟ, ᱟᱨ ᱥᱟᱡᱮᱥᱚᱱ ᱠᱚᱭ ᱠᱮᱫᱮ ᱠᱷᱟᱡ ᱪᱤᱠᱟᱛᱮ ᱵᱟᱧᱪᱟᱣ ᱮᱭᱟ? ᱟᱫᱚ ᱚᱱᱮ ᱩᱱᱤ ᱥᱟᱡᱮᱥᱚᱱᱮ ᱮᱢᱟᱫᱮᱭᱟ ᱡᱮ, "ᱪᱟᱞᱟᱜ ᱢᱮ ᱫᱩ ᱟᱢ, ᱟᱨ ᱩᱱᱤ ᱡᱟᱦᱟᱸᱭ ᱨᱟᱡᱟ ᱵᱩᱞᱤ ᱢᱮᱱᱟᱭᱟ, ᱩᱱᱤ ᱫᱚ ᱨᱟᱹᱠᱷᱤ ᱛᱚᱞᱟᱭ ᱢᱮ᱾" ᱛᱟᱭᱚᱢ ᱛᱮ ᱪᱟᱞᱟᱣ ᱠᱟᱛᱮ ᱩᱱᱤ ᱨᱟᱡᱟ ᱵᱩᱞᱤ ᱴᱷᱮᱱ ᱪᱟᱞᱟᱣ ᱠᱟᱛᱮ ᱚᱱᱮ ᱛᱟᱭᱚᱢ ᱨᱟᱡᱟ ᱵᱩᱞᱤ ᱨᱟᱹᱠᱷᱤ ᱛᱚᱞ ᱟᱫᱮᱭᱟ ᱟᱨ ᱵᱚᱭᱦᱟᱭ ᱵᱮᱱᱟᱣ ᱠᱮᱫᱮᱭᱟ᱾ ᱟᱨ ᱵᱚᱭᱦᱟ ᱵᱮᱱᱟᱣ ᱠᱟᱛᱮ ᱩᱱᱤ ᱩᱯᱚᱦᱟᱨ ᱥᱮ ᱫᱟᱱ ᱞᱮᱠᱟᱛᱮ ᱛᱟᱭᱚᱢ ᱚᱱᱮ ᱵᱤᱥᱱᱩ ᱫᱚᱭ ᱠᱚᱭ ᱠᱮᱫᱮᱭᱟ ᱟᱨ ᱵᱤᱥᱱᱩ ᱛᱟᱹᱠᱤᱱ ᱚᱸᱰᱮ ᱠᱤᱱ ᱪᱟᱞᱟᱣ ᱮᱱᱟ᱾ ᱟᱫᱚ ᱱᱚᱜᱼᱚᱭ ᱢᱤᱫᱴᱟᱝ ᱠᱟᱹᱦᱱᱤ᱾ ᱤᱱᱟᱹ ᱛᱟᱭᱚᱢ ᱡᱟᱦᱟᱸ ᱠᱟᱹᱦᱱᱤ ᱞᱟᱹᱭᱟ, ᱤᱱᱟᱹ ᱛᱟᱭᱚᱢ ᱫᱚ ᱩᱥᱩᱨ ᱟᱨ ᱫᱮᱵᱚᱛᱟ ᱠᱚ, ᱡᱟᱦᱟᱸᱭ ᱩᱥᱩᱨ ᱟᱨ ᱫᱮᱵᱚᱛᱟ, ᱱᱚᱣᱟ ᱢᱟ ᱩᱥᱩᱨ ᱟᱨ ᱫᱮᱵᱚᱛᱟ ᱵᱟᱲᱟᱭ ᱜᱮᱭᱟ ᱯᱮ, ᱩᱥᱩᱨ ᱟᱨ ᱫᱮᱵᱚᱛᱟ ᱛᱟᱞᱟᱨᱮ ᱟᱹᱰᱤ ᱞᱟᱹᱲᱦᱟᱹᱭ ᱦᱩᱭᱩᱜ ᱠᱟᱱ ᱛᱟᱦᱮᱱᱟ, ᱟᱹᱰᱤ ᱞᱟᱹᱲᱦᱟᱹᱭ, ᱟᱨ ᱚᱱᱟ ᱞᱟᱹᱲᱦᱟᱹᱭ ᱨᱮ ᱫᱮᱵᱚᱛᱟ ᱠᱚ ᱦᱟᱨᱟᱣ ᱦᱚᱪᱚᱜ ᱠᱟᱱ ᱛᱟᱦᱮᱱᱟ᱾ ᱢᱮᱱᱠᱷᱟᱱ ᱩᱱᱠᱩ ᱫᱮᱵᱚᱛᱟ ᱪᱮᱫ ᱠᱚ ᱪᱤᱠᱟᱹᱭᱟ? ᱡᱟᱦᱟᱱᱟᱜ ᱛᱚ ᱵᱩᱫᱽᱫᱷᱤ ᱦᱩᱭᱩᱜᱼᱟ, ᱟᱨ ᱵᱟᱠᱷᱟᱡ ᱫᱚ ᱟᱠᱚ ᱠᱚ ᱦᱟᱨᱟᱜ ᱠᱟᱱᱟ᱾ ᱛᱟᱭᱚᱢ ᱛᱮ ᱚᱱᱮ ᱵᱩᱫᱽᱫᱷᱤ ᱠᱚ ᱞᱟᱜᱟᱣ ᱠᱮᱜᱼᱟ, ᱡᱟᱦᱟᱸᱭ ᱤᱱᱫᱨᱟᱱᱤ, ᱤᱱᱫᱨᱚ ᱴᱷᱮᱡ ᱪᱟᱞᱟᱣ ᱠᱟᱛᱮ ᱢᱮᱛᱟᱣ ᱫᱮᱭᱟᱭ ᱤᱱᱫᱨᱟᱱᱤ ᱡᱮ, "ᱱᱚᱣᱟ ᱟᱢ ᱨᱟᱹᱠᱷᱤᱧ ᱮᱢᱟᱢ ᱠᱟᱱᱟ, ᱱᱚᱣᱟ ᱨᱟᱹᱠᱷᱤ ᱡᱟᱦᱟᱸᱭ ᱵᱨᱟᱦᱢᱚᱱ ᱢᱮᱱᱟᱜ ᱠᱚᱣᱟ, ᱩᱱᱠᱩ ᱵᱨᱟᱦᱢᱚᱱ ᱴᱷᱮᱡ ᱠᱷᱚᱡ ᱛᱚᱞ ᱦᱚᱪᱚᱭ ᱢᱮ, ᱱᱤᱭᱟᱹᱧ ᱵᱚᱸᱜᱟ ᱵᱩᱨᱩᱭᱮᱫᱟ, ᱵᱚᱸᱜᱟ ᱵᱩᱨᱩ ᱴᱷᱮᱡ ᱤᱧ ᱱᱮᱦᱚᱨ ᱡᱚᱦᱟᱨ ᱫᱟ ᱡᱟᱛᱮ ᱟᱢᱮᱢ ᱡᱤᱛᱟᱹᱜ ᱢᱟ᱾" ᱟᱨ ᱚᱱᱮ ᱛᱟᱭᱚᱢ ᱛᱮ ᱚᱱᱟ ᱨᱟᱹᱠᱷᱤ ᱮᱢ ᱠᱟᱛᱮ ᱵᱨᱟᱦᱢᱚᱱ ᱴᱷᱮᱡ ᱤᱫᱤ ᱠᱮᱫᱟ, ᱟᱨ ᱚᱸᱰᱮ ᱠᱚ ᱡᱚᱜᱽᱜᱚ ᱵᱟᱲᱟ ᱠᱟᱛᱮ ᱛᱟᱭᱚᱢ ᱛᱮ ᱚᱱᱮ ᱩᱱᱤ ᱨᱟᱹᱠᱷᱤ ᱠᱚ ᱛᱚᱞ ᱟᱫᱮᱭᱟ᱾ ᱟᱨ ᱚᱸᱰᱮ ᱠᱚ ᱛᱚᱞ ᱟᱫᱮ ᱛᱮᱜᱮ ᱩᱱᱠᱩ ᱩᱱ ᱡᱚᱠᱷᱚᱡ ᱠᱚ ᱡᱤᱛᱟᱹᱣ ᱮᱱᱟ᱾ ᱟᱫᱚ ᱱᱚᱝᱠᱟᱱᱟᱜ ᱠᱟᱹᱦᱱᱤ ᱢᱮᱱᱟᱜᱼᱟ᱾ ᱟᱨᱦᱚᱸ ᱠᱟᱹᱦᱱᱤ ᱢᱮᱱᱟᱜᱼᱟ ᱨᱟᱹᱠᱷᱤ ᱨᱮᱱᱟᱜ᱾ ᱡᱟᱦᱟᱸᱭ ᱠᱨᱤᱥᱱᱚ, ᱱᱩᱭ ᱠᱨᱤᱥᱱᱚ ᱥᱤᱥᱩ ᱠᱟᱞ ᱡᱚᱠᱷᱚᱱᱮ ᱜᱚᱡᱮ ᱠᱟᱱ ᱛᱟᱦᱮᱱᱚᱜᱼᱟ, ᱡᱟᱦᱟᱸ ᱪᱚᱠᱨᱚ ᱢᱮᱱᱟᱜ ᱛᱟᱭᱟ, ᱚᱱᱟ ᱪᱚᱠᱨᱚ ᱡᱚᱠᱷᱚᱱᱮ ᱟᱲᱟᱜ ᱠᱮᱜᱼᱟ ᱟᱨ ᱩᱱᱤ ᱥᱤᱥᱩ ᱠᱟᱞᱮ ᱚᱱᱟ ᱪᱚᱠᱨᱚ ᱛᱮ ᱜᱮᱫ ᱜᱚᱡ ᱮᱱᱟ᱾ ᱜᱮᱫ ᱜᱚᱡ ᱛᱟᱭᱚᱢ ᱚᱱᱟ ᱡᱟᱦᱟᱸ ᱪᱚᱠᱨᱚ ᱦᱤᱡᱩᱜ ᱠᱟᱱ ᱛᱟᱦᱮᱱᱚᱜᱼᱟ, ᱚᱱᱟ ᱦᱤᱡᱩᱜ ᱡᱚᱠᱷᱚᱡ ᱫᱚ ᱚᱱᱟ ᱠᱟᱹᱴᱩᱵ, ᱟᱭᱟᱜ ᱠᱟᱹᱴᱩᱵ ᱜᱮ ᱜᱮᱫ ᱮᱱ ᱛᱟᱭᱟ ᱚᱱᱟ ᱪᱚᱠᱨᱚ ᱛᱮ᱾ ᱟᱫᱚ ᱜᱮᱫ ᱮᱱ ᱛᱟᱭ ᱠᱷᱟᱡ ᱫᱚ ᱡᱟᱦᱟᱸᱭ ᱫᱚ ᱯᱟᱱᱰᱚᱵ ᱠᱚᱨᱮᱱ, ᱯᱟᱸᱪ ᱵᱷᱟᱭ ᱯᱟᱱᱰᱚᱵ ᱨᱮᱱ ᱡᱟᱦᱟᱸᱭ ᱵᱟᱹᱦᱩ ᱠᱩᱲᱤ ᱛᱟᱦᱮᱸ ᱠᱟᱱ ᱛᱟᱠᱚ ᱢᱤᱫᱴᱟᱝ ᱜᱮ ᱫᱨᱳᱯᱚᱫᱤ, ᱩᱱᱤ ᱫᱨᱳᱯᱚᱫᱤ ᱫᱚ ᱥᱚᱸᱜᱮ ᱥᱚᱸᱜᱮ ᱛᱮ ᱚᱱᱟ ᱥᱟᱹᱲᱤ ᱨᱮᱱᱟᱜ ᱟᱧᱪᱟᱨ ᱚᱲᱮᱡ ᱠᱟᱛᱮ ᱩᱱᱤᱭᱟᱜ ᱚᱱᱟ ᱠᱟᱹᱴᱩᱵ ᱫᱚᱭ ᱛᱚᱞ ᱞᱮᱫ ᱛᱟᱭᱟ᱾ ᱛᱚ ᱚᱱᱮ ᱡᱮ ᱛᱚᱞ ᱠᱮᱫ ᱛᱟᱭ, ᱢᱟᱱᱮ ᱵᱟᱱᱫᱷᱚᱱ ᱠᱮᱫ ᱛᱟᱭᱟ, ᱟᱫᱚ ᱚᱱᱟ ᱠᱟᱱᱟ ᱢᱤᱫᱴᱟᱝ ᱠᱟᱹᱦᱱᱤ᱾ ᱟᱫᱚ ᱱᱚᱝᱠᱟ ᱠᱟᱛᱮ ᱟᱭᱢᱟ ᱠᱟᱹᱦᱱᱤ ᱢᱮᱱᱟᱜᱼᱟ ᱦᱤᱱᱫᱩ ᱫᱷᱚᱨᱚᱢ ᱨᱮᱱᱟᱜ, ᱢᱮᱱᱠᱷᱟᱱ ᱥᱟᱱᱛᱟᱞ ᱠᱚᱣᱟᱜ ᱱᱤᱛᱚᱜ ᱫᱷᱟᱹᱵᱤᱡ ᱠᱟᱹᱦᱱᱤ ᱵᱟᱹᱧ ᱟᱸᱡᱚᱢ ᱟᱠᱟᱫ ᱤᱧ ᱦᱚᱸ, ᱟᱨ ᱯᱚᱛᱚᱵ ᱠᱚᱨᱮ ᱦᱚᱸ ᱵᱟᱹᱧ ᱧᱮᱞ ᱟᱠᱟᱫᱼᱟ ᱡᱮ ᱱᱚᱣᱟ ᱨᱟᱹᱠᱷᱤ ᱵᱚᱱᱫᱷᱚᱱ ᱧᱩᱛᱩᱢ ᱛᱮ ᱡᱟᱦᱟᱱᱟᱜ ᱚᱱᱠᱟᱱᱟᱜ ᱢᱮᱱᱟᱜᱼᱟ᱾ ᱢᱮᱱᱠᱷᱟᱱ ᱟᱹᱰᱤ ᱟᱭᱢᱟ ᱦᱚᱲ ᱦᱟᱸᱜ ᱠᱚ ᱨᱟᱹᱠᱷᱤ ᱠᱚ ᱛᱚᱞ ᱡᱚᱝᱚᱜᱼᱟ, ᱦᱚᱲ, ᱥᱟᱱᱛᱟᱞ, ᱟᱹᱫᱤᱵᱟᱹᱥᱤ, ᱮᱴᱟᱜ ᱠᱚ ᱡᱟᱦᱟᱸᱭ ᱦᱤᱱᱫᱩ ᱢᱮᱱᱟᱜ ᱠᱚᱣᱟ ᱩᱱᱠᱩ ᱠᱚ ᱛᱚᱞ ᱡᱚᱝᱚᱜ ᱠᱷᱟᱡ ᱫᱚᱢ ᱪᱮᱠᱟ ᱠᱚᱣᱟ? ᱟᱠᱚᱣᱟᱜ ᱠᱟᱱᱟ, ᱢᱮᱱᱠᱷᱟᱱ ᱥᱟᱱᱛᱟᱞ ᱠᱚᱣᱟᱜ ᱫᱚ ᱵᱟᱝ ᱠᱟᱱᱟ, ᱟᱹᱫᱤᱵᱟᱹᱥᱤ ᱠᱚᱣᱟᱜ ᱛᱷᱚᱨ ᱵᱟᱝ ᱠᱟᱱᱟ᱾ ᱢᱟ ᱟᱫᱚ ᱛᱮᱦᱮᱧᱟᱜ ᱱᱚᱣᱟ ᱵᱷᱤᱰᱤᱭᱳ ᱨᱮ ᱡᱟᱦᱟᱸ ᱜᱤᱧ ᱞᱟᱹᱭ ᱠᱮᱫ, ᱛᱤᱱᱟᱹᱜ ᱜᱟᱱ ᱴᱷᱤᱠ ᱤᱧ ᱞᱟᱹᱭ ᱠᱮᱫᱟ ᱥᱮ ᱛᱤᱱᱟᱹᱜ ᱜᱟᱱ ᱵᱮᱴᱷᱤᱠ ᱤᱧ ᱞᱟᱹᱭ ᱠᱮᱫᱟ, ᱚᱵᱚᱥᱥᱳᱭ ᱠᱚᱢᱮᱱᱴ ᱯᱮ᱾ ᱟᱨ ᱱᱚᱣᱟ ᱡᱟᱦᱟᱸ ᱨᱟᱹᱠᱷᱤ ᱵᱚᱱᱫᱷᱚᱱ, ᱱᱚᱣᱟ ᱟᱹᱫᱤᱵᱟᱹᱥᱤ ᱠᱚ ᱢᱟᱱᱟᱣ ᱫᱚᱨᱠᱟᱨ ᱥᱮ ᱵᱟᱝ? ᱡᱟᱦᱟᱸᱭ ᱥᱟᱱᱛᱟᱞ ᱢᱮᱱᱟᱜ ᱵᱚᱱᱟ ᱟᱵᱚ ᱢᱟᱱᱟᱣ ᱫᱚᱨᱠᱟᱨ ᱥᱮ ᱵᱟᱝ? ᱴᱷᱤᱠ ᱜᱮᱭᱟ, ᱢᱟ ᱟᱫᱚ ᱥᱟᱱᱟᱢ ᱠᱚ ᱡᱚᱦᱟᱨ᱾